ᱵᱟᱦ, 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 ᱵᱟᱦ᱾ ᱟᱢ ᱫᱚ ᱵᱟᱢ ᱧᱮᱞ ᱠᱮᱭᱟ, ᱞᱟᱹᱭ ᱢᱮᱥᱮ᱾ ᱦᱟᱱᱮ, ᱦᱟᱱᱮ, ᱢᱟᱥ ᱤᱧ ᱟᱹᱜᱩ ᱠᱟᱜ ᱢᱮ᱾ ᱣᱟᱣ, ᱟᱹᱰᱤ ᱢᱚᱥᱛ ᱜᱮᱭᱟ᱾ ᱢᱚᱥᱛ᱾ ᱱᱚᱝᱠᱟᱱᱟᱜ ᱤᱧ ᱫᱚ ᱵᱟᱹᱧ ᱠᱩᱥᱤᱭᱟᱜᱼᱟ᱾ ᱭᱟ, ᱱᱚᱣᱟ ᱜᱮ ᱴᱨᱮᱱᱰ ᱨᱮ ᱪᱟᱞᱟᱜ ᱠᱟᱱᱟ, ᱱᱚᱣᱟ ᱵᱷᱤ ᱠᱟᱴᱤᱝ ᱜᱮ᱾ ᱞᱮᱠᱤᱱ ᱤᱭᱟᱹ, ᱱᱚᱣᱟ ᱨᱮᱱᱟᱜ ᱯᱨᱤᱱᱴ ᱢᱚᱥᱛ ᱜᱮᱭᱟ᱾ ᱞᱮᱠᱤᱱ ᱱᱚᱣᱟ ᱨᱮᱱᱟᱜ ᱤᱭᱟᱹ ᱵᱟᱹᱧ ᱠᱩᱥᱤᱭᱟᱜᱼᱟ᱾ ᱫᱮ ᱛᱚᱵᱮ ᱤᱧ ᱮᱢᱟᱹᱧ ᱢᱮ᱾ ᱵᱟᱹᱧ ᱮᱢᱚᱜᱼᱟ ᱮᱱᱛᱮ ᱨᱮᱦᱚᱸ᱾ ᱪᱮᱦᱨᱟ ᱜᱮᱛᱚ ᱧᱮᱞᱚᱜ ᱠᱟᱱᱟ᱾ ᱠᱟᱹᱡ ᱞᱟᱛᱟᱨ ᱧᱚᱜ ᱢᱮ᱾ ᱦᱟᱯᱮ, ᱦᱟᱯᱮ, ᱟᱨᱥᱤ ᱧᱮᱞ ᱦᱚᱪᱚᱧ ᱢᱮ ᱟᱫᱚ᱾ ᱢᱟ, ᱢᱟ, ᱢᱟ᱾ ᱪᱮᱫ ᱞᱮᱠᱟ ᱧᱮᱞᱚᱜ ᱠᱟᱱᱟ? ᱢᱚᱥᱛ ᱜᱮ ᱧᱮᱞᱚᱜ ᱠᱟᱱᱟ᱾ ᱢᱟᱥᱠ ᱠᱷᱟᱹᱛᱤᱨ ᱜᱮᱧ ᱦᱟᱛᱟᱣ ᱠᱟᱜ᱾ ᱚᱲᱟᱜ ᱨᱮᱦᱚᱸ ᱢᱟᱥᱠ ᱞᱟᱜᱟᱣ ᱠᱟᱜ ᱢᱮ᱾ ᱚᱲᱟᱜ ᱨᱮ ᱢᱟᱥᱠ ᱞᱟᱜᱟᱣ ᱠᱟᱜ ᱛᱟᱢ᱾ ᱟᱞᱮ ᱠᱷᱩᱫ ᱵᱟᱞᱮ ᱞᱟᱜᱟᱣ ᱮᱫᱟ ᱚᱲᱟᱜ ᱨᱮ᱾ ᱱᱤᱛᱚᱜ ᱪᱟᱞᱟᱣ ᱞᱮᱱ ᱛᱟᱦᱮᱱᱟ ᱢᱟᱥᱠ ᱟᱨ ᱯᱷᱟᱴᱟᱜ ᱜᱮᱭᱟ᱾ ᱯᱷᱟᱴᱟᱜ ᱜᱮᱭᱟ᱾ ᱢᱮᱥᱮ ᱦᱟᱛᱟᱣ ᱵᱟᱭ ᱵᱟᱲᱟᱭᱟ, ᱧᱮᱞ ᱯᱮ ᱦᱟᱸᱜ᱾ ᱚᱱᱟ ᱫᱚ ᱨᱚᱜ ᱞᱮᱠᱷᱟᱱ ᱦᱚᱸ ᱴᱷᱤᱠᱚᱜ ᱜᱮᱭᱟ᱾ ᱱᱤᱛᱚᱜ ᱡᱟᱥᱴ ᱤᱧ ᱦᱤᱡᱩᱜ ᱠᱟᱱᱟ ᱚᱸᱰᱮ ᱠᱷᱚᱱ ᱜᱮ, ᱟᱨ ᱪᱮᱫ ᱯᱮ ᱞᱟᱹᱭᱟ, ᱡᱟᱹᱥᱛᱤ ᱜᱮ ᱨᱮᱸᱜᱮᱡ ᱵᱩᱡᱷᱟᱹᱜ ᱠᱟᱱᱟ᱾ ᱱᱤᱛᱚᱜ 9:15 ᱵᱟᱡᱟᱜ ᱠᱟᱱᱟ, ᱪᱮᱫ ᱦᱚᱸ ᱵᱟᱹᱧ ᱡᱚᱢ ᱟᱠᱟᱫ ᱛᱟᱦᱮᱱᱟ᱾ ᱡᱟᱥᱴ ᱵᱷᱤᱰᱤᱭᱳᱧ ᱮᱰᱤᱴ ᱠᱚᱢᱯᱞᱤᱴ ᱟᱠᱟᱫᱼᱟ ᱟᱨ ᱥᱚᱡᱷᱮ ᱪᱟᱞᱟᱣ ᱦᱩᱭ ᱠᱟᱱ ᱛᱟᱦᱮᱱᱟ, ᱦᱟᱸᱰᱮ ᱜᱤᱧ ᱟᱯᱞᱳᱰ ᱟᱠᱟᱫᱼᱟ᱾ ᱟᱨ ᱟᱢ ᱫᱟᱠᱟᱢ ᱡᱚᱢ ᱟᱠᱟᱫᱼᱟ? ᱱᱚᱜᱼᱚᱭ ᱵᱟᱥᱠᱮ ᱫᱟᱠᱟ ᱥᱟᱶᱛᱮ ᱟᱞᱩ ᱠᱩᱸᱫᱽᱨᱤ ᱵᱷᱟᱡᱟ᱾ ᱟᱞᱮ ᱫᱚ ᱰᱮᱞᱤ ᱜᱮ ᱟᱞᱩ ᱠᱩᱸᱫᱽᱨᱤ᱾ ᱨᱮᱸᱜᱮᱡ᱾ ᱵᱮᱥᱤ ᱵᱷᱮᱜᱟᱨ ᱵᱷᱮᱜᱟᱨ ᱩᱛᱩ ᱵᱮᱥᱤ ᱵᱟᱝ ᱡᱚᱢ ᱥᱟᱱᱟᱧᱟ, ᱟᱨ ᱟᱞᱩ ᱟᱨ ᱵᱤᱞᱟᱹᱛᱤ, ᱠᱩᱸᱫᱽᱨᱤ, ᱧᱩᱛᱩᱢᱟᱱ ᱧᱩᱛᱩᱢᱟᱱ ᱜᱮ ᱡᱚᱢ ᱥᱟᱱᱟᱧᱟ᱾ ᱡᱮᱢᱚᱱ ᱠᱚᱸᱦᱰᱟ ᱦᱩᱭᱱᱟ, ᱵᱟᱹᱧ ᱡᱚᱢᱟ᱾ ᱟᱨ ᱞᱟᱹᱣᱠᱤ ᱦᱩᱭᱱᱟ, ᱚᱱᱟ ᱦᱚᱸ ᱵᱟᱹᱧ ᱡᱚᱢᱟ᱾ ᱟᱨ ᱯᱚᱴᱚᱞ ᱦᱩᱭᱱᱟ, ᱚᱱᱟ ᱦᱚᱸ ᱵᱟᱹᱧ ᱡᱚᱢᱟ᱾ ᱵᱷᱮᱰᱣᱟ ᱦᱩᱭᱱᱟ, ᱚᱱᱟ ᱦᱚᱸ ᱵᱟᱹᱧ ᱡᱚᱢᱟ᱾ ᱯᱩᱨᱟᱹᱭ ᱠᱷᱟᱲᱟ ᱦᱚᱸ ᱵᱟᱹᱧ ᱡᱚᱢᱟ᱾ ᱚᱱᱠᱟ ᱟᱹᱰᱤ ᱜᱟᱱ ᱢᱮᱱᱟᱜᱼᱟ᱾ ᱛᱚ ᱚᱱᱟ ᱠᱷᱟᱹᱛᱤᱨ ᱛᱮ ᱤᱧ ᱞᱟᱹᱜᱤᱫ ᱜᱮᱠᱚ ᱩᱛᱩᱭᱟ ᱱᱚᱣᱟ ᱠᱚᱫᱚ ᱟᱫᱷᱤᱠᱛᱟᱨ᱾ ᱟᱨ ᱨᱮᱸᱜᱮᱡ ᱦᱚᱲ ᱥᱮ, ᱰᱮᱞᱤ ᱟᱞᱮ ᱫᱚ ᱵᱟᱥᱠᱮ ᱫᱟᱠᱟ ᱥᱟᱶᱛᱮ ᱱᱚᱝᱠᱟᱱᱟᱜ ᱩᱛᱩ ᱜᱮ᱾ ᱛᱚ ᱡᱚᱢ ᱦᱩᱭ ᱞᱮᱱ ᱜᱮ, ᱤᱱᱟᱹ ᱯᱚᱨᱮ ᱢᱟᱢᱟ ᱚᱲᱟᱜ ᱥᱮᱱ ᱪᱟᱞᱟᱣ ᱦᱩᱭᱩᱜᱼᱟ᱾ ᱱᱚᱣᱟ ᱠᱟᱱᱟ ᱟᱫᱣᱟ ᱪᱟᱣᱞᱮ, ᱡᱚ ᱠᱤ ᱞᱚᱦᱚᱫ ᱠᱟᱱᱟ, ᱱᱚᱣᱟ ᱛᱮᱜᱮ ᱵᱮᱱᱟᱜᱼᱟ ᱨᱟᱱᱩ ᱫᱚ᱾ ᱱᱚᱣᱟ ᱛᱟᱞᱟᱝ ᱨᱟᱱᱩ, ᱡᱟᱦᱟᱸᱭ ᱠᱚ ᱦᱟᱛᱟᱣ ᱥᱟᱱᱟ ᱯᱮ ᱠᱷᱟᱱ ᱦᱤᱡᱩᱜ ᱯᱮ ᱟᱞᱮ ᱚᱲᱟᱜ᱾ ᱡᱩᱫᱤ ᱦᱟᱺᱰᱤ ᱠᱚ ᱫᱚᱦᱚ ᱥᱟᱱᱟᱭᱮᱫ ᱯᱮ ᱛᱚ ᱨᱟᱱᱩ ᱦᱟᱛᱟᱣ ᱦᱤᱡᱩᱜ ᱛᱟᱵᱚᱱ ᱯᱮ᱾ ᱱᱚᱣᱟ ᱫᱚ ᱤᱧ ᱵᱚᱲᱚᱭ ᱢᱮᱛᱟᱫᱤᱧᱟ, 100 ᱴᱟᱠᱟ ᱯᱚᱭᱥᱟ ᱮᱢ ᱠᱟᱫᱤᱧᱟ ᱱᱚᱣᱟ ᱞᱟᱹᱜᱤᱫ ᱛᱮ, ᱠᱤ ᱢᱟ ᱞᱟᱹᱭ ᱟᱠᱚ ᱢᱮ ᱦᱚᱲ ᱠᱚ᱾ ᱮᱱᱠᱷᱟᱱ ᱠᱚ ᱦᱮᱡ ᱮᱢᱟᱱᱚᱜ ᱠᱷᱟᱱ ᱡᱟᱦᱟᱸᱭ ᱠᱚ᱾ ᱦᱳᱭ, ᱟᱨ ᱟᱹᱰᱤ ᱡᱳᱨ ᱜᱮ ᱥᱤᱵᱤᱞᱚᱜ ᱛᱟᱞᱮᱭᱟ᱾ ᱡᱟᱦᱟᱸᱭ ᱠᱚ ᱡᱩᱫᱤ ᱵᱟᱯᱮ ᱦᱟᱛᱟᱣ ᱠᱟᱜ ᱠᱷᱟᱱ ᱢᱤᱫ ᱫᱷᱟᱣ ᱤᱫᱤ ᱯᱮ, ᱤᱱᱟᱹ ᱯᱚᱨᱮ ᱠᱚᱢᱮᱱᱴ ᱠᱟᱛᱮ ᱞᱟᱹᱭ ᱯᱮ ᱠᱤ ᱡᱩᱫᱤ ᱡᱚᱡᱚ ᱮᱱ ᱠᱷᱟᱱᱮ ᱭᱟ ᱯᱷᱤᱨ ᱵᱟᱝ ᱥᱤᱵᱤᱞ ᱞᱮᱱ ᱠᱷᱟᱱᱮ᱾ ᱡᱟᱫᱩᱜᱩᱰᱟ ᱜᱟᱞᱩᱰᱤᱦᱤ᱾ ᱡᱟᱫᱩᱜᱩᱰᱟ ᱜᱟᱞᱩᱰᱤ ᱨᱮᱱ ᱦᱚᱲ ᱠᱚ ᱦᱤᱡᱩᱜ ᱠᱟᱱᱟ, ᱛᱚ ᱢᱤᱫ ᱫᱷᱟᱣ ᱜᱟᱱ ᱟᱯᱮ ᱦᱚᱸ ᱦᱤᱡᱩᱜ ᱯᱮ ᱡᱩᱫᱤ ᱥᱩᱨ ᱨᱮᱱ ᱠᱟᱱ ᱠᱷᱟᱱ ᱯᱮ᱾ ᱟᱨ ᱱᱤᱛᱚᱜ ᱵᱚ ᱪᱟᱵᱟ ᱠᱮᱜᱼᱟ᱾ ᱪᱟᱞᱟᱜ ᱠᱟᱱᱟ᱾ ᱧᱮᱞ ᱢᱮ᱾ ᱵᱚᱰᱚ ᱦᱚᱞᱟ ᱧᱤᱫᱟᱹᱢ ᱧᱮᱞ ᱞᱮᱫᱟ, ᱢᱤᱫᱴᱟᱝ ᱦᱟᱱᱠᱟᱛᱮ ᱡᱩᱞ ᱡᱩᱞ ᱠᱟᱛᱮ ᱪᱟᱞᱟᱣᱮᱱᱟ ᱧᱤᱫᱟᱹ᱾ ᱥᱟᱰᱮ ᱫᱚ ᱵᱟᱝ ᱥᱟᱰᱮ ᱠᱟᱱ ᱛᱟᱦᱮᱱᱟ᱾ ᱢᱟᱞ ᱡᱟᱦᱟᱸ ᱪᱟᱜ ᱫᱚ ᱯᱮᱭᱟ ᱵᱟᱹᱛᱤ ᱡᱩᱞᱩᱜᱼᱟ ᱥᱮ ᱫᱷᱚᱨᱟᱣ ᱫᱩᱞᱩᱜ, ᱱᱚᱣᱟ ᱫᱚ ᱪᱮᱫ ᱦᱚᱸ ᱵᱟᱭ ᱡᱩᱞᱩᱜ ᱠᱟᱱ ᱛᱟᱦᱮᱱᱟ᱾ ᱠᱷᱟᱹᱞᱤ ᱢᱤᱫᱴᱟᱝ ᱜᱮ᱾ ᱠᱷᱟᱹᱞᱤ ᱢᱤᱫᱴᱟᱝ᱾ ᱟᱨ ᱱᱚᱜᱼᱚᱭ ᱛᱚᱨᱟᱱ 22 ᱵᱚᱪᱷᱚᱨ ᱨᱮᱭᱟᱜ ᱥᱟᱭᱠᱮᱞ ᱛᱮᱦᱮᱧ ᱦᱚᱸ ᱤᱱᱠᱟᱹ ᱜᱮ ᱢᱮᱱᱟᱜᱼᱟ᱾ ᱱᱚᱣᱟ ᱫᱚ ᱤᱧ ᱤᱫᱤ ᱦᱚᱴᱚ ᱠᱟᱱᱟ ᱢᱟᱢᱟ ᱚᱲᱟᱜ, ᱪᱤᱠᱟᱹᱛᱮ ᱥᱩᱢᱤᱨ ᱟᱹᱜᱩ ᱞᱮᱫ ᱛᱟᱦᱮᱱᱟ᱾ ᱛᱚ ᱦᱟᱸᱰᱮ ᱢᱤᱫᱴᱟᱝ ᱥᱟᱭᱠᱮᱞ ᱢᱮᱱᱟᱜᱼᱟ, ᱡᱚ ᱠᱤ ᱟᱞᱮᱭᱟᱜ, ᱛᱚ ᱱᱚᱣᱟ ᱮᱠᱥᱪᱮᱧᱡᱽ ᱦᱚᱴᱚ ᱠᱟᱜ ᱞᱟᱹᱜᱤᱫ᱾ ᱥᱮᱫᱟᱭ ᱦᱚᱲ ᱨᱮᱫᱚ ᱱᱚᱝᱠᱟ ᱜᱮ ᱯᱩᱭᱥᱟᱹ ᱠᱚ ᱫᱚᱦᱚᱭ ᱛᱟᱦᱮᱱᱟ, ᱱᱚᱝᱠᱟ ᱜᱷᱮᱸᱴ ᱟᱛᱮᱫ᱾ ᱡᱚ ᱠᱤ ᱱᱮᱛᱟᱨ ᱢᱚᱰᱟᱨᱱ ᱠᱩᱲᱤ ᱦᱟᱱᱮᱢ ᱢᱟ᱾ ᱪᱚᱞᱚ ᱜᱟᱹᱰᱤ ᱩᱰᱩᱠ ᱛᱟᱢ, ᱟᱢᱟᱜ ᱜᱟᱹᱰᱤ ᱪᱚᱞᱚ᱾ ᱟᱨ ᱱᱚᱜᱼᱚᱭ ᱠᱟᱱᱟ ᱰᱤᱡᱮᱞ, 300 ᱴᱟᱠᱟ ᱨᱮᱭᱟᱜ᱾ ᱱᱩᱭ ᱫᱚ ᱠᱮᱢᱨᱟᱢᱮᱱ, ᱟᱞᱮ ᱚᱲᱟᱜ ᱨᱮᱫᱚ ᱡᱚᱛᱚ ᱜᱮ ᱠᱮᱢᱨᱟᱢᱮᱱ ᱠᱟᱱᱟ ᱠᱚ᱾ ᱡᱟᱦᱟᱸᱭ ᱥᱟᱞᱟᱜ ᱜᱮ ᱠᱟᱹᱢᱤ ᱪᱟᱞᱟᱣ ᱦᱚᱪᱚᱭ ᱦᱩᱭᱩᱜᱼᱟ᱾ ᱪᱚᱞᱚ, ᱟᱨ ᱱᱩᱭ ᱤᱫᱤᱭᱮᱫᱟ ᱦᱚᱞᱚᱝ, ᱪᱤᱠᱟᱹᱛᱮ ᱞᱟᱭᱤᱱ ᱵᱟᱹᱱᱩᱜᱼᱟ ᱛᱮᱦᱮᱧ ᱫᱚ, ᱟᱨ ᱚᱸᱰᱮ ᱯᱮᱥᱟᱣ ᱦᱚᱪᱚᱭᱟ᱾ ᱟᱨ ᱤᱧ ᱪᱟᱞᱟᱜ ᱠᱟᱱᱟ ᱢᱟᱢᱚ ᱚᱲᱟᱜ ᱱᱚᱣᱟ ᱥᱩᱱᱩᱢ᱾ ᱯᱟᱞᱴᱤ ᱟᱢᱟ ᱴᱷᱤᱠᱟᱹᱭᱟᱢᱟ, ᱥᱴᱟᱭᱤᱞ ᱮᱫᱟᱢ ᱱᱚᱰᱮ ᱵᱟᱝ? ᱮ, ᱱᱟᱝᱠᱟ ᱛᱮ, ᱱᱟᱝᱠᱟ ᱛᱮ, ᱱᱟᱝᱠᱟ ᱛᱮ ᱦᱤᱡᱩᱜ ᱢᱮ᱾ ᱵᱟᱝ, ᱟᱪᱪᱷᱟ, ᱢᱟᱭᱟ, ᱢᱟᱭᱟ, ᱱᱟ ᱤᱧ ᱜᱮ ᱠᱟᱭᱫᱟ᱾ ᱮᱠᱫᱚᱢ ᱛᱮᱱ ᱩᱛᱟᱹᱨ ᱯᱮ, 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 ᱛᱮᱱ ᱩᱛᱟᱹᱨ ᱠᱮᱯᱮ᱾ ᱟᱨ ᱫᱚᱢᱮ ᱵᱚᱫᱢᱟᱥ ᱠᱟᱱᱟᱢ ᱥᱮ? ᱵᱟᱝ ᱵᱚᱫᱢᱟᱥ ᱠᱟᱱᱟᱢ? ᱮ, ᱱᱤᱛᱚᱜ ᱠᱷᱟᱱ ᱫᱚ ᱥᱟᱹᱨᱤ ᱯᱮ ᱫᱮᱠᱷᱟᱜ ᱠᱟᱱᱟ ᱵᱟᱝ? ᱟᱨ ᱫᱚᱢᱮ ᱫᱟᱬᱟᱱ ᱠᱟᱱᱟᱢ ᱥᱮ? ᱦᱟᱹᱛᱤ ᱞᱟᱜᱟᱢ ᱪᱟᱞᱟᱣ ᱞᱮᱱᱟ ᱵᱟᱝ? ᱪᱟᱞᱟᱣ ᱞᱮᱱᱟᱢ ᱥᱮ ᱦᱟᱹᱛᱤ ᱞᱟᱜᱟ ᱢᱤᱫ ᱫᱤᱱ? ᱠᱩᱞᱦᱤ ᱢᱩᱪᱟᱹᱫ ᱪᱟᱞᱟᱣ ᱵᱟᱭ ᱦᱤᱨᱳ, ᱟᱯᱮ ᱜᱮ ᱵᱟᱭᱟ? ᱟᱹᱰᱤ ᱡᱳᱨᱤᱧ ᱦᱚᱦᱚᱣᱟᱫ ᱠᱚᱛᱮ ᱠᱚ ᱦᱮᱡ ᱮᱱᱟ, ᱵᱟᱠᱷᱟᱱ ᱫᱚ ᱚᱠᱟᱨᱮ? ᱱᱩᱭ ᱢᱮᱱᱟᱭ ᱥᱟᱭᱠᱮᱞ ᱛᱮ, ᱵᱟᱭᱟ ᱟᱢ ᱥᱟᱭᱠᱮᱞ ᱛᱮ, ᱟᱨ ᱥᱚᱱᱚᱛ ᱥᱮ ᱚᱠᱚᱭᱟ? ᱤᱧ ᱵᱟᱹᱧ ᱧᱮᱞ ᱟᱠᱟᱫ ᱯᱮ ᱞᱮᱠᱟ ᱵᱟᱝ? ᱪᱮᱫ ᱭᱟ, ᱠᱚᱭᱚᱜᱮᱫ ᱫᱚ? ᱦᱮᱸᱭᱟ᱾ ᱪᱮᱫ ᱛᱟᱢ ᱧᱩᱛᱩᱢ ᱭᱟ? ᱦᱮᱸᱭᱟ᱾ ᱪᱮᱫ ᱛᱟᱢ ᱧᱩᱛᱩᱢ ᱭᱟ? ᱦᱟᱱᱮ ᱟᱫᱚ ᱵᱟᱭ ᱨᱚᱲᱟ᱾ ᱫᱚᱦᱚ ᱠᱟᱜ ᱢᱮ, ᱱᱚᱣᱟ ᱟᱹᱰᱤ ᱜᱟᱱ ᱨᱮᱭᱟᱜ ᱥᱩᱱᱩᱢ ᱠᱟᱱᱟ᱾ ᱟᱢ ᱫᱚ ᱵᱟᱢ ᱵᱟᱲᱟᱭᱟᱢ ᱛᱤᱱᱟᱹᱜ ᱫᱟᱢ ᱪᱟᱵᱟ ᱟᱠᱟᱱᱟ ᱥᱩᱱᱩᱢ ᱠᱚᱫᱚ ᱱᱮᱛᱟᱨ ᱫᱚ᱾ ᱦᱮᱸ, ᱫᱚᱦᱚ ᱠᱟᱜ ᱢᱮ ᱚᱱᱟ᱾ ᱦᱮᱸ, ᱱᱚᱛᱮ ᱦᱚᱲ ᱜᱟᱹᱰᱤ ᱦᱚᱸ ᱵᱟᱠᱚ ᱮᱢᱚᱜ ᱠᱟᱱᱟ, ᱟᱹᱰᱤ ᱢᱟᱱᱮ ᱛᱩᱞ ᱤᱫᱤᱭᱮᱫᱟ᱾ ᱚᱦᱚ, ᱛᱩᱞ ᱫᱟᱲᱮᱭᱟᱜ ᱟᱢ ᱥᱮ ᱵᱟᱝ ᱜᱮ ᱵᱟᱝ? ᱚᱱᱟ ᱜᱟᱹᱰᱤ ᱛᱩᱞ ᱢᱮᱥᱮ ᱛᱚᱵᱮ, ᱛᱩᱞ ᱫᱟᱲᱮᱭᱟᱜ ᱟᱢ ᱥᱮ ᱵᱟᱝ ᱜᱮ ᱢᱟᱥᱮ? ᱢᱟᱥᱮ? ᱢᱚᱨ, ᱢᱚᱨ, ᱪᱚᱞᱚ, ᱪᱚᱞᱚ, ᱫᱟᱲᱮ ᱞᱟᱜᱟᱣ ᱢᱮ᱾ ᱪᱚᱞᱚ, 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 ᱪᱚᱞᱚ᱾ ᱛᱩᱞ ᱫᱟᱲᱮᱭᱟᱜ ᱟᱢ? ᱦᱚᱸ, ᱴᱷᱤᱠ᱾ ᱦᱚᱸ, ᱡᱚᱛᱚ ᱦᱚᱲ ᱛᱮᱠᱷᱟᱱ ᱫᱚ ᱛᱩᱞ ᱫᱟᱲᱮᱭᱟᱜ ᱜᱮᱭᱟ ᱵᱚᱱ᱾ ᱵᱚᱱᱫᱚ ᱢᱮ, ᱥᱟᱣᱩᱱᱰ ᱵᱚᱱᱫᱚ ᱢᱮ᱾ ᱚᱱᱟ ᱜᱟᱹᱰᱤ ᱨᱮ ᱰᱤᱡᱮᱞ ᱫᱩᱞ ᱦᱩᱭᱩᱜᱼᱟ᱾ ᱛᱚ, ᱢᱤᱫᱴᱟᱝ ᱫᱮᱥᱤ ᱡᱚᱜᱟᱲ ᱵᱮᱱᱟᱣ ᱦᱩᱭᱩᱜ ᱠᱟᱱᱟ᱾ ᱟᱫᱷᱤᱠᱛᱟᱨ ᱦᱚᱲ ᱫᱚ ᱱᱚᱣᱟ ᱜᱮᱠᱚ ᱤᱭᱩᱡᱟ, ᱪᱤᱠᱟᱹᱛᱮ ᱱᱚᱰᱮ ᱟᱞᱮ ᱴᱷᱮᱱ ᱫᱚ ᱚᱱᱟ ᱥᱩᱱᱩᱢ ᱫᱩᱞ ᱪᱩᱸᱜᱤ ᱵᱟᱹᱱᱩᱜ ᱟᱱᱟ, ᱛᱚ ᱡᱚᱜᱟᱲ ᱢᱟ ᱦᱩᱭᱩᱜᱼᱟ ᱚᱱᱟ ᱞᱟᱹᱜᱤᱫ ᱛᱮ᱾ ᱛᱚ ᱱᱚᱣᱟ ᱜᱮ ᱜᱮᱫ ᱦᱩᱭᱩᱜᱼᱟ ᱱᱚᱰᱮ ᱟᱨ ᱥᱩᱱᱩᱢ ᱫᱩᱞ ᱦᱩᱭᱩᱜᱼᱟ᱾ ᱱᱚᱣᱟ ᱜᱮᱫᱟᱢ ᱭᱟ, ᱜᱮᱫᱟᱢ᱾ ᱵᱟᱥ᱾ ᱯᱮᱞᱮ ᱟᱹᱰᱤ ᱜᱮ ᱫᱩᱠ ᱵᱩᱡᱷᱟᱹᱜ ᱠᱟᱱᱟ᱾ ᱢᱤᱫ ᱫᱷᱟᱣ ᱪᱟᱞᱟᱣ ᱠᱟᱛᱮᱧ ᱥᱴᱟᱨᱴ ᱜᱮ ᱞᱮᱫ ᱛᱟᱦᱮᱱᱟ, ᱥᱴᱟᱨᱴ ᱜᱮ ᱵᱟᱝ ᱥᱴᱟᱨᱴ ᱞᱮᱱᱟ, ᱵᱮᱴᱨᱤ ᱪᱟᱵᱟᱭᱮᱱᱟ᱾ ᱛᱚ 2 ᱫᱤᱱ ᱜᱟᱱ ᱦᱩᱭᱱᱟ ᱫᱚᱦᱚ ᱨᱮᱜᱮ ᱢᱮᱱᱟᱜᱼᱟ᱾ ᱛᱟᱛᱮ ᱡᱟᱦᱟᱸ ᱛᱤᱱᱟᱹᱜ ᱵᱮᱴᱨᱤ ᱡᱚᱛᱚ ᱚᱨ ᱪᱟᱵᱟ ᱠᱮᱜᱼᱟ᱾ ᱪᱤᱠᱟᱹᱛᱮ ᱱᱚᱣᱟ ᱨᱮ ᱡᱟᱦᱟᱸ ᱮᱢᱯᱞᱤᱯᱷᱟᱭᱟᱨ ᱢᱮᱱᱟᱜᱼᱟ ᱚᱱᱟ ᱰᱟᱭᱨᱮᱠᱴ ᱠᱟᱱᱟ, ᱟᱨ ᱚᱱᱟ ᱪᱟᱠᱠᱟᱨ ᱨᱮᱜᱮ ᱚᱱᱮ ᱚᱱᱠᱟ ᱯᱨᱚᱵᱞᱮᱢ᱾ ᱛᱚ ᱛᱤᱱᱟᱹᱜ ᱮᱢ ᱪᱟᱨᱡᱟᱢ ᱪᱟᱹᱞᱩᱭᱟ, ᱪᱟᱨᱡᱟᱢ ᱛᱮᱢ ᱪᱟᱨᱡᱽ ᱟᱹᱜᱩᱭ ᱛᱮᱢ ᱥᱴᱟᱨᱴᱟ, ᱞᱟᱜᱟᱭᱟ, ᱯᱷᱤᱨ ᱪᱟᱨᱡᱚᱜᱼᱟ, ᱯᱷᱤᱨ ᱡᱩᱫᱤ 2-3 ᱫᱤᱱ ᱵᱟᱢ ᱞᱟᱜᱟᱭᱟ ᱯᱷᱤᱨ ᱵᱚᱱᱫᱚᱜ ᱠᱟᱱᱟ᱾ ᱵᱟᱝ ᱪᱚ ᱚᱲᱟᱜ ᱤᱧ ᱪᱟᱞᱟᱜ ᱢᱮᱱᱛᱮ ᱟᱨ ᱵᱟᱝ ᱪᱟᱞᱟᱣ ᱠᱷᱟᱹᱛᱤᱨ ᱜᱮ ᱮᱥᱟ ᱩᱞᱞᱮ ᱡᱚᱢ ᱠᱮᱜᱼᱟ ᱟᱹᱰᱤ ᱜᱟᱱ᱾ ᱯᱷᱳᱱ ᱨᱮ ᱵᱮᱴᱨᱤ ᱠᱚᱢ ᱛᱟᱦᱮᱸ ᱠᱟᱱ ᱛᱟᱦᱮᱱᱟ, ᱛᱚ ᱪᱟᱨᱡᱽ ᱤᱧ ᱫᱚᱦᱚ ᱞᱮᱫ ᱛᱟᱦᱮᱱᱟ᱾ ᱱᱚᱛᱮ ᱨᱮ ᱱᱟᱡᱟᱨᱟ ᱯᱮ ᱧᱮᱞ ᱫᱟᱲᱮᱭᱟᱜᱼᱟ, ᱠᱷᱟᱹᱞᱤ ᱪᱚᱠᱟᱜ ᱟᱨ ᱪᱚᱠᱟᱜ᱾ ᱱᱚᱛᱮ ᱨᱮ ᱢᱮᱱᱟᱭᱟ ᱟᱞᱮ ᱟᱱᱰᱟᱨ ᱨᱟᱥᱟᱞ᱾ ᱢᱟ ᱩᱵ ᱫᱮᱠᱷᱟᱭ ᱢᱮ᱾ ᱟᱱᱰᱟᱨ ᱯᱮᱱᱴ ᱵᱟᱞᱟ ᱟᱱᱰᱟᱨ ᱨᱟᱥᱟᱞ᱾ ᱛᱚ ᱫᱚᱢᱮ ᱜᱮ ᱡᱚᱢ ᱥᱟᱱᱟ ᱠᱟᱱᱟ, ᱱᱤᱛᱚᱜ ᱟᱨᱦᱚᱸ ᱠᱟᱹᱡ ᱡᱚᱢ ᱦᱩᱭᱩᱜᱼᱟ᱾ ᱞᱮᱠᱤᱱ ᱪᱚᱞᱚ ᱟᱯᱮ ᱠᱚ ᱠᱟᱹᱡ ᱤᱧ ᱫᱮᱠᱷᱟᱣ ᱧᱚᱜ ᱟᱯᱮ ᱛᱟᱵᱚᱱᱟ ᱪᱮᱫ ᱞᱮᱠᱟ ᱩᱵ ᱞᱮ ᱡᱚᱢ ᱮᱫᱟ, ᱯᱩᱨᱟᱹ ᱮᱠᱫᱚᱢ ᱢᱟᱹᱨᱤᱪ ᱟᱛᱮᱫ᱾ ᱟᱨ ᱢᱚᱥᱞᱟ ᱢᱟᱧ ᱟᱹᱜᱩ ᱠᱮᱜᱼᱟ, ᱢᱤᱫᱴᱟᱝ ᱢᱟ ᱵᱩᱞᱩᱝ ᱠᱟᱱ ᱛᱟᱦᱮᱱᱟ, ᱴᱷᱤᱠ ᱜᱮᱭᱟ᱾ ᱟᱨ ᱢᱤᱫᱴᱟᱝ ᱪᱮᱫ ᱢᱚᱥᱞᱟ ᱪᱚᱧ ᱞᱟᱜᱟᱣ ᱜᱚᱫ ᱠᱟᱜ ᱱᱟᱦᱟᱜ᱾ ᱟᱨᱟᱜ ᱜᱮ ᱧᱮᱞ ᱠᱮᱫ ᱞᱮ ᱯᱟᱞᱮ ᱢᱟᱹᱨᱤᱪ ᱠᱟᱱ ᱜᱮᱭᱟ, ᱞᱮᱠᱤᱱ ᱱᱚᱣᱟ ᱫᱚ ᱢᱟᱹᱨᱤᱪ ᱫᱚ ᱵᱟᱝ ᱠᱟᱱ ᱛᱟᱦᱮᱱᱟ, ᱵᱷᱮᱜᱟᱨ ᱢᱚᱥᱞᱟ ᱠᱟᱱᱟ᱾ ᱮᱱᱛᱮ ᱨᱮᱦᱚᱸ ᱞᱮ ᱡᱚᱢ ᱠᱮᱜᱼᱟ᱾ ᱫᱚᱢᱮ ᱞᱮ ᱡᱚᱢ ᱠᱮᱜᱼᱟ᱾ ᱟᱢᱟᱜ ᱱᱤᱭᱟᱹ ᱫᱚ ᱯᱩᱨᱟᱹ ᱟᱨᱟᱜ ᱜᱮ, ᱱᱤᱭᱟᱹ ᱫᱚ ᱥᱯᱮᱥᱟᱞ ᱵᱮᱱᱟᱣ ᱟᱹᱜᱩ ᱟᱠᱟᱫᱼᱟ᱾ ᱜᱟᱯᱟ ᱥᱮᱛᱟᱜ ᱵᱩᱡᱷᱟᱹᱣᱟ ᱦᱟᱸᱜ᱾ ᱜᱟᱯᱟ ᱯᱮ ᱢᱚᱡᱟ ᱮᱠᱫᱚᱢ᱾ ᱮᱭ, ᱛᱮᱦᱮᱧ ᱨᱟᱱ ᱠᱚ ᱦᱟᱛᱟᱣ ᱡᱚᱝᱟᱜ ᱢᱮ, ᱵᱩᱡᱷᱟᱹᱣ ᱠᱮᱜᱼᱟᱢ ᱥᱮ? ᱢᱤᱥᱴᱟᱨ ᱵᱷᱤᱢ ᱴᱩᱰᱩ, ᱡᱚ ᱠᱤ ᱱᱚᱣᱟ ᱨᱮᱭᱟᱜ ᱩᱞ ᱨᱮ ᱱᱩᱠᱩ ᱫᱚ ᱨᱟᱝᱠᱷᱟ ᱠᱟᱱᱟ ᱠᱚ᱾ ᱟᱹᱰᱤ ᱡᱟᱹᱥᱛᱤ ᱜᱮ ᱫᱟᱜ ᱠᱮᱜᱼᱟᱭ, ᱢᱟᱢᱚ ᱚᱲᱟᱜ ᱨᱤᱧ ᱛᱟᱦᱮᱸ ᱞᱮᱱ ᱛᱟᱦᱮᱱᱟ᱾ ᱟᱨ ᱮᱱᱟᱝ ᱪᱟᱞᱟᱜ ᱪᱟᱞᱟᱜ ᱞᱟᱹᱜᱤᱫ ᱢᱚᱱᱮ ᱛᱟᱦᱮᱱᱟ ᱠᱤ ᱪᱟᱞᱟᱣ ᱦᱩᱭᱩᱜᱼᱟ, ᱞᱮᱠᱤᱱ ᱱᱤᱛᱚᱜ ᱫᱷᱟᱹᱨᱤᱡ ᱛᱮ ᱟᱹᱣᱨᱤᱧ ᱪᱟᱞᱟᱜᱼᱟ᱾ ᱛᱚ ᱱᱤᱛᱚᱜ ᱦᱟᱴ ᱦᱩᱭᱩᱜ ᱠᱟᱱᱟ, ᱜᱩᱨᱩᱵᱟᱨ ᱦᱟᱴ᱾ ᱛᱚ ᱚᱸᱰᱮ ᱠᱟᱹᱡ ᱡᱚᱢ ᱵᱟᱲᱟ ᱦᱩᱭᱩᱜᱼᱟ, ᱤᱱᱟᱹ ᱯᱚᱨᱮ ᱪᱟᱞᱟᱣ ᱦᱩᱭᱩᱜᱼᱟ᱾ ᱱᱚᱛᱮ ᱨᱮ ᱵᱷᱤᱢ ᱛᱟᱹᱞᱤᱧ ᱢᱮᱱᱟᱜ ᱞᱤᱧᱟ, ᱱᱩᱭ ᱫᱚ ᱟᱡ ᱵᱟᱵᱟ ᱥᱟᱞᱟᱜ ᱦᱤᱡᱩᱜᱼᱟ, ᱨᱩᱣᱟᱹᱲᱚᱜᱼᱟᱭ ᱦᱟᱸᱜ᱾ ᱟᱨ ᱤᱧ ᱫᱚ ᱚᱱᱛᱮ ᱛᱚᱨᱟ ᱜᱮ ᱚᱲᱟᱜ ᱥᱮᱱ ᱤᱧ ᱪᱟᱞᱟᱜᱼᱟ ᱦᱟᱸᱜ᱾ ᱟᱨ ᱱᱚᱰᱮ ᱫᱚ ᱵᱳᱨᱤᱝ ᱵᱮᱱᱟᱜ ᱠᱟᱱᱟ ᱢᱤᱫᱴᱟᱝ, ᱥᱚᱨᱠᱟᱨ ᱯᱟᱦᱴᱟ ᱠᱷᱚᱱ ᱦᱮᱡ ᱟᱠᱟᱱᱟ, ᱛᱚ ᱚᱱᱟ ᱨᱮᱭᱟᱜ ᱠᱟᱹᱢᱤ ᱜᱮ ᱪᱟᱞᱟᱜ ᱠᱟᱱᱟ᱾ ᱢᱚᱥᱛ ᱜᱮ ᱧᱮᱞᱚᱜ ᱠᱟᱱᱟ ᱦᱩᱰᱤᱧ ᱦᱩᱰᱤᱧᱟᱜ ᱥᱳᱱᱟᱞᱤᱠᱟ ᱨᱮᱭᱟᱜ ᱴᱨᱟᱠᱴᱟᱨ᱾ ᱱᱚᱣᱟ ᱚᱠᱟ ᱞᱮᱠᱟᱧ ᱴᱷᱤᱠᱟᱹ ᱵᱟᱲᱟᱭᱟᱢ? ᱩᱱᱠᱩ ᱦᱟᱹᱛᱤᱭᱟ, ᱦᱩᱰᱤᱧ ᱦᱟᱹᱛᱤ ᱵᱟᱹᱱᱩᱜ ᱠᱚᱣᱟ, ᱜᱤᱫᱽᱨᱟᱹ ᱠᱚ, ᱪᱷᱳᱴᱟ ᱦᱟᱹᱛᱤ ᱞᱮᱠᱟ ᱧᱮᱞᱚᱜ ᱠᱟᱱᱟ᱾ ᱦᱩᱰᱤᱧ ᱦᱟᱹᱛᱤ ᱠᱟᱱᱟᱭ ᱱᱩᱭ ᱫᱚ, ᱟᱨ ᱢᱤᱫᱴᱟᱝ ᱥᱮᱬᱟᱭ ᱦᱟᱹᱛᱤ ᱟᱨᱦᱚᱸ ᱠᱚ ᱛᱟᱦᱮᱱ ᱫᱚ, ᱚᱱᱠᱟ ᱮᱠᱫᱚᱢ ᱢᱚᱥᱛ ᱜᱮᱭᱟ᱾ ᱞᱮᱠᱤᱱ ᱦᱮᱸ, ᱥᱤᱭᱳᱜ ᱞᱟᱹᱜᱤᱫ ᱦᱳᱭ, ᱦᱩᱰᱤᱧ ᱥᱟᱺᱦᱤᱡ᱾ ᱞᱚᱞᱚ ᱞᱚᱞᱚ ᱪᱟᱴ ᱟᱨᱦᱚᱸ ᱠᱚ ᱞᱟᱹᱭᱟ᱾ ᱯᱩᱨᱟᱹ ᱯᱮᱨᱮᱡ ᱮᱢ ᱟᱠᱟᱫᱼᱟ᱾ ᱟᱨ 10 ᱴᱟᱠᱟ ᱯᱞᱮᱴ, ᱡᱚ ᱠᱤ ᱱᱚᱛᱮ, ᱟᱪᱪᱷᱟ, ᱞᱳᱠᱟᱞ ᱨᱮ 5 ᱴᱟᱠᱟ ᱛᱮ ᱯᱞᱮᱴ ᱠᱚ ᱟᱹᱠᱷᱨᱤᱧᱟ᱾ ᱪᱟᱠᱷᱟ ᱞᱟᱹᱜᱤᱫ ᱪᱮᱫ ᱞᱮᱠᱟ ᱵᱩᱡᱷᱟᱹᱜ? ᱢᱟ ᱞᱚᱜᱚᱱ᱾ ᱫᱚᱢᱮ ᱯᱮᱨᱮᱡ ᱯᱮᱨᱮᱡ ᱠᱚ ᱮᱢ ᱠᱟᱜᱼᱟ, 10 ᱴᱟᱠᱟ ᱪᱟᱴ᱾ ᱢᱚᱥᱛ ᱜᱮᱭᱟ, ᱟᱹᱰᱤ ᱫᱟᱲᱟ ᱥᱤᱵᱤᱞ ᱠᱟᱱᱟ᱾ ᱟᱫᱚ ᱞᱚᱞᱚ ᱧᱚᱜ ᱜᱮᱭᱟ᱾ ᱪᱟᱴ ᱫᱚ ᱞᱚᱞᱚ ᱞᱚᱞᱚ ᱜᱮ ᱴᱷᱤᱠᱟ ᱡᱚᱢ ᱫᱚ᱾ ᱦᱮᱸ, ᱡᱮᱢᱚᱱ ᱢᱚᱪᱟ ᱠᱚ ᱞᱚᱞᱚ ᱜᱚᱫᱚᱜ ᱢᱟ᱾ ᱪᱟᱴ ᱞᱮᱠᱟ ᱵᱩᱡᱷᱟᱹᱜᱼᱟ᱾ ᱱᱤᱛᱚᱜ ᱵᱟᱡᱟᱜ ᱠᱟᱱᱟ 7 ᱟᱨ ᱱᱤᱛᱚᱜ ᱜᱮ ᱡᱟᱥᱴ ᱢᱤᱫ ᱜᱷᱟᱹᱲᱤᱡ ᱞᱟᱦᱟ ᱜᱮ, 15 ᱢᱤᱱᱤᱴ ᱜᱟᱱ ᱞᱟᱦᱟ ᱜᱮ ᱥᱮᱴᱮᱨ ᱠᱟᱱᱟ᱾ ᱱᱤᱛᱚᱜ 7:15 ᱦᱩᱭᱩᱜ ᱠᱟᱱᱟ᱾ ᱟᱨ ᱥᱤᱢᱟ ᱰᱤᱢᱟᱱᱰ ᱛᱟᱦᱮᱸ ᱠᱟᱱᱟ ᱱᱚᱣᱟ ᱟᱹᱜᱩ, ᱱᱚᱣᱟ ᱫᱚ ᱵᱤᱨᱟᱴ ᱡᱟᱹᱥᱛᱤ ᱠᱩᱥᱤᱭᱟᱜᱼᱟ᱾ ᱱᱟ, ᱡᱚᱢ ᱡᱚᱝᱟᱜ ᱢᱮ, ᱨᱟᱹᱥᱠᱟᱹ ᱨᱮ ᱛᱟᱦᱮᱱ ᱢᱮ, ᱱᱟᱯᱟᱭ ᱨᱮ ᱛᱟᱦᱮᱱ ᱢᱮ, ᱟᱨ ᱱᱚᱝᱠᱟ ᱜᱮ ᱯᱷᱤᱞᱢ ᱠᱚ ᱧᱮᱞ ᱵᱟᱲᱟᱭ ᱢᱮ᱾ ᱟᱨ ᱠᱳᱱᱳ ᱠᱟᱹᱢᱤ ᱫᱷᱟᱱᱫᱟ ᱵᱟᱹᱱᱩᱜ ᱛᱮ᱾ ᱧᱮᱞᱮᱜᱼᱟ ᱩᱠᱩᱨᱤᱡ? ᱱᱤᱛᱚᱜ ᱧᱮᱞᱮᱫ ᱛᱟᱦᱮᱱᱟ, ᱵᱚᱱᱫᱚ ᱦᱚᱪᱚ ᱠᱟᱹᱫᱟᱹᱧ᱾ ᱛᱮᱦᱮᱧ ᱱᱟᱠᱤ ᱵᱷᱤᱰᱤᱭᱳ ᱵᱮᱱᱟᱣ ᱦᱩᱭᱩᱜ ᱠᱟᱱᱟ᱾ ᱛᱚ ᱴᱷᱤᱠ ᱜᱮᱭᱟ, ᱡᱩᱫᱤ ᱱᱚᱣᱟ ᱵᱷᱤᱰᱤᱭᱳ ᱯᱮ ᱠᱩᱥᱤᱭᱟᱜᱼᱟ ᱛᱚᱵᱮ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱪᱮᱱᱮᱞ ᱥᱟᱵᱥᱠᱨᱟᱭᱤᱵ ᱠᱟᱛᱟᱵᱚᱱ ᱯᱮ, ᱟᱨ ᱵᱟᱹᱠᱤ ᱡᱚᱛᱚ ᱱᱟᱯᱟᱭ ᱜᱮᱭᱟ᱾ ᱛᱚ ᱵᱟᱭ ᱵᱟᱭ᱾ ᱡᱚᱛᱚ ᱱᱟᱯᱟᱭ ᱜᱮᱭᱟ᱾ ᱵᱟᱭ ᱵᱟᱭ᱾ ᱟᱫᱚ ᱥᱤᱞᱟᱹᱭ ᱜᱚᱫ ᱠᱟᱜ ᱢᱮᱥᱮ ᱦᱟᱸᱜ᱾ ᱱᱤᱛᱚᱜ ᱢᱚᱥᱩᱲᱤ ᱠᱷᱚᱱ ᱦᱮᱡ ᱮᱱᱟ, ᱢᱚᱥᱩᱲᱤ ᱪᱟᱞᱟᱣ ᱞᱮᱱ ᱰᱟᱠᱛᱟᱨ ᱚᱲᱟᱜ ᱢᱤᱫ ᱜᱷᱟᱹᱲᱤᱡ᱾ ᱟᱨ ᱭᱟ, ᱱᱚᱰᱮ ᱨᱚᱲ ᱮᱫᱟ, ᱦᱟᱸᱰᱮ ᱥᱟᱨᱟ ᱜᱷᱟᱹᱲᱤᱡ ᱟᱨᱚᱭ ᱞᱟᱹᱭᱟ᱾ ᱱᱤᱛᱚᱜ ᱡᱟᱥᱴ ᱤᱧ ᱦᱤᱡᱩᱜ ᱠᱟᱱᱟ ᱚᱸᱰᱮ ᱠᱷᱚᱱ ᱜᱮ, ᱟᱨ